ᱱᱚᱣᱟ ᱨᱮᱫᱚ, ᱦᱮᱸ, ᱚᱸᱰᱮ ᱫᱚ ᱥᱟᱢᱟᱱ ᱠᱚ ᱠᱟᱱ ᱛᱟᱞᱮᱭᱟ᱾ ᱵᱟᱹᱧ ᱰᱟᱹᱵᱽᱨᱟᱹᱭᱮᱱᱟᱹᱧ ᱟᱠ ᱵᱟᱠ᱾ ᱳᱭ᱾ ᱟᱨ ᱚᱸᱰᱮ ᱯᱟᱹᱴᱤ ᱦᱚᱪᱚᱭ ᱦᱚᱸ ᱵᱚᱞᱚᱜ ᱦᱩᱭᱩᱜ ᱛᱤᱧᱟ᱾ ᱦᱚᱸᱜᱼᱚᱭ ᱦᱟᱹᱜᱤᱡ ᱧᱟᱢ ᱠᱮᱫ ᱛᱮ ᱵᱤᱴᱤᱭᱟᱜ᱾ ᱟᱨ ᱵᱟᱹᱵᱩ ᱫᱚ ᱪᱮᱫ ᱮᱢ ᱪᱤᱠᱟᱹ ᱦᱚᱪᱚᱭᱮᱭᱟ? ᱥᱟᱯᱷᱟ᱾ ᱵᱟᱯᱨᱮ, ᱚᱸᱰᱮ ᱦᱮᱱᱰ ᱣᱟᱥᱚᱜ ᱠᱟᱱᱟ ᱠᱤᱱ ᱱᱩᱠᱤᱱ᱾ ᱟᱨ ᱦᱟᱱᱮ ᱱᱟᱛᱮ ᱠᱤᱪᱨᱤᱡ ᱠᱚᱣᱟᱜ ᱥᱳᱭᱮᱴᱟᱨ ᱵᱟᱹᱵᱩᱣᱟᱜ᱾ ᱨᱩᱠᱚ, ᱵᱟᱹᱵᱩᱣᱟᱜ ᱥᱳᱭᱮᱴᱟᱨ᱾ ᱱᱚᱣᱟ ᱡᱷᱚᱞᱟ ᱨᱮ ᱦᱮᱱᱟᱜᱼᱟ ᱠᱤᱪᱨᱤᱡ ᱠᱚ᱾ ᱱᱚᱣᱟ ᱡᱷᱚᱞᱟ ᱨᱮ ᱦᱟᱸᱜ ᱪᱮᱫ ᱠᱚ ᱠᱤᱪᱨᱤᱡ ᱠᱚ ᱠᱟᱱᱟ, ᱱᱚᱜᱼᱚᱭ ᱱᱚᱣᱟ ᱨᱮ᱾ ᱟᱨ ᱱᱚᱣᱟ ᱫᱚ ᱤᱧᱟᱹᱜ ᱥᱟᱹᱲᱤ ᱠᱚ ᱠᱟᱱᱟ᱾ ᱱᱚᱣᱟ ᱫᱚ ᱤᱧᱟᱹᱜ ᱥᱟᱹᱲᱤ ᱠᱚ ᱠᱟᱱᱟ᱾ ᱪᱚᱞᱚ, ᱵᱤᱴᱤ ᱠᱚ ᱨᱮᱰᱤ ᱠᱟᱨᱱᱟ ᱦᱮ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱟᱨ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱜᱤᱨᱡᱟᱹ ᱪᱟᱞᱟᱜ ᱞᱟᱹᱜᱤᱫ ᱥᱟᱯᱲᱟᱣ ᱦᱩᱭᱩᱜ ᱠᱟᱱᱟ᱾ ᱟᱨ ᱵᱟᱱᱟ ᱦᱚᱲ ᱛᱮᱞᱤᱧ ᱥᱟᱯᱲᱟᱣᱮᱫ ᱠᱤᱱᱟ᱾ ᱵᱤᱴᱤ ᱫᱚ ᱠᱟᱡᱟᱠ ᱮ ᱨᱟᱜ ᱮᱫᱟ, ᱨᱟᱜ ᱨᱟᱜ ᱛᱮᱧ ᱥᱟᱯᱲᱟᱣ ᱮᱫᱮ ᱠᱟᱱᱟ ᱜᱟᱛᱮ ᱠᱚ᱾ ᱟᱨ ᱵᱟᱹᱵᱩ ᱫᱚ ᱟᱡ ᱵᱟᱵᱟᱭ ᱥᱟᱯᱲᱟᱣ ᱮᱫᱮ ᱠᱟᱱᱟ, ᱤᱧ ᱫᱚ ᱵᱤᱴᱤᱧ ᱥᱟᱯᱲᱟᱣ ᱮᱫᱮ ᱠᱟᱱᱟ᱾ ᱧᱮᱞ ᱫᱟᱲᱮᱭᱟᱭ ᱠᱟᱱᱟ ᱯᱮ ᱛᱤᱱᱟᱹᱜ ᱮ ᱨᱟᱜ ᱮᱫ ᱠᱟᱱᱟ᱾ ᱟᱨ ᱛᱟᱭᱚᱢ ᱦᱚᱸᱞᱮ ᱛᱟᱭᱚᱢᱚᱜ ᱠᱟᱱᱟ, ᱥᱚᱢᱚᱭ ᱦᱚᱸ ᱮᱢᱟᱭ ᱦᱩᱭᱩᱜ ᱠᱟᱱᱟ᱾ ᱵᱤᱴᱤ ᱚᱸᱰᱮ ᱯᱟᱹᱴᱤ ᱦᱚᱪᱚᱭ ᱦᱚᱸ ᱵᱚᱞᱚ ᱦᱩᱭᱩᱜᱼᱟ᱾ ᱟᱨ ᱱᱚᱣᱟ ᱵᱞᱚᱜᱽᱥ ᱫᱚ ᱞᱮᱴ ᱛᱮᱧ ᱟᱯᱞᱳᱰ ᱮᱫ ᱠᱟᱱᱟ ᱜᱟᱛᱮ ᱠᱚ᱾ ᱛᱚ ᱪᱚᱞᱚ ᱣᱟᱪ ᱯᱮ, ᱧᱮᱞ ᱯᱮ᱾ ᱨᱮᱰᱤ ᱱᱟᱞᱤᱧ, ᱥᱟᱯᱲᱟᱣ ᱠᱟᱛᱮ ᱞᱤᱧ ᱩᱰᱩᱠ ᱱᱟ᱾ ᱵᱟᱹᱵᱩ ᱛᱟᱹᱠᱤᱱ ᱫᱚ ᱟᱹᱣᱨᱤ ᱠᱤᱱ ᱩᱰᱩᱠᱚᱜᱼᱟ ᱜᱟᱛᱮ ᱠᱚ᱾ ᱟᱨ ᱟᱯᱮ ᱥᱟᱱᱟᱢ ᱠᱚ ᱦᱮᱯᱤ ᱠᱨᱤᱥᱢᱟᱥ ᱟᱨ ᱨᱟᱹᱥᱠᱟᱹ ᱢᱟᱨᱟᱝ ᱫᱤᱱ᱾ ᱟᱨ ᱛᱮᱦᱮᱧ ᱫᱚ ᱠᱟᱱᱟ ᱢᱟᱨᱟᱝ ᱫᱤᱱ ᱦᱚᱸ ᱠᱟᱱᱟ ᱜᱟᱛᱮ ᱠᱚ᱾ ᱟᱨ ᱵᱤᱴᱤ ᱦᱚᱸ ᱨᱩᱣᱟᱹᱜ ᱠᱟᱱ ᱛᱤᱧᱟᱹ, ᱤᱱᱠᱟ ᱛᱮᱜᱮᱧ ᱥᱟᱯᱲᱟᱣ ᱠᱮᱫᱮᱭᱟ᱾ ᱪᱤᱠᱟᱹᱭᱟᱢ, ᱜᱤᱨᱡᱟᱹ ᱦᱚᱸ ᱪᱟᱞᱟᱜ ᱦᱩᱭᱩᱜ ᱜᱮᱭᱟ᱾ ᱦᱮᱸ, ᱟᱨ ᱱᱤᱛᱚᱜ ᱚᱸᱰᱮᱧ ᱯᱟᱹᱴᱤ ᱦᱚᱪᱚᱭᱟ ᱟᱨ ᱮᱱᱛᱮ ᱛᱷᱚᱲᱟ ᱞᱤᱧ ᱪᱟᱞᱟᱜᱼᱟ᱾ ᱟᱨ ᱥᱮᱛᱟᱜ ᱠᱷᱚᱱ ᱦᱚᱸ ᱵᱟᱭ ᱛᱷᱤᱨᱚᱜ ᱠᱟᱱᱟ ᱜᱟᱛᱮ ᱠᱚ᱾ ᱥᱳ ᱛᱮᱦᱮᱧᱟᱜ ᱫᱚ ᱟᱞᱮ ᱫᱚ ᱧᱟᱢᱟ, ᱚᱸᱰᱮᱧ ᱯᱟᱹᱴᱤ ᱦᱚᱪᱚᱭᱟ ᱟᱨ ᱚᱸᱰᱮ ᱠᱷᱚᱱ ᱜᱤᱨᱡᱟᱹ ᱞᱤᱧ ᱪᱟᱞᱟᱜᱼᱟ᱾ ᱟᱨ ᱵᱟᱵᱟ ᱛᱟᱹᱠᱤᱱ ᱫᱚᱠᱤᱱ ᱪᱟᱞᱟᱣ ᱞᱟᱦᱟᱜᱼᱟ ᱱᱟᱦᱟᱜ᱾ ᱪᱚᱞᱚ ᱛᱚᱵᱮ᱾ ᱴᱳᱴᱳ᱾ ᱟᱨ ᱱᱤᱛᱚᱜ ᱴᱳᱴᱳ ᱦᱚᱸ ᱵᱟᱝ ᱧᱟᱢ ᱜᱚᱫᱚᱜᱼᱟ᱾ ᱟᱨ ᱦᱚᱸᱜᱼᱚᱭ ᱛᱤᱧ ᱵᱤᱴᱤ, ᱦᱚᱸᱜᱼᱚᱭ ᱛᱤᱧ ᱵᱤᱴᱤ᱾ ᱨᱮᱰᱤ ᱠᱟᱛᱮ ᱨᱟᱦᱟᱨ ᱪᱚᱠ ᱞᱤᱧ ᱦᱮᱡ ᱟᱠᱟᱱᱟ᱾ ᱚᱸᱰᱮ ᱵᱤᱴᱤᱧ ᱯᱟᱹᱴᱤ ᱦᱚᱪᱚᱭᱟ ᱟᱥᱟᱱᱵᱚᱱᱤ ᱨᱮ᱾ ᱟᱨ ᱚᱸᱰᱮ ᱠᱷᱚᱱ ᱛᱮ ᱛᱷᱚᱲᱟ ᱞᱮ ᱜᱤᱨᱡᱟᱹ ᱞᱤᱧ ᱪᱟᱞᱟᱜᱼᱟ᱾ ᱟᱨ ᱵᱟᱹᱵᱩ ᱛᱟᱹᱠᱤᱱ ᱫᱚᱠᱤᱱ ᱦᱤᱡᱩᱜ ᱠᱟᱱᱟ ᱦᱟᱸᱜ, ᱵᱟᱹᱵᱤ ᱛᱟᱹᱠᱤᱱ ᱫᱚᱠᱤᱱ ᱦᱤᱡᱩᱜ ᱠᱟᱱᱟ ᱦᱟᱸᱜ᱾ ᱚᱸᱰᱮ ᱯᱟᱹᱴᱤ ᱦᱚᱪᱚ ᱛᱟᱭᱚᱢ ᱞᱤᱧ ᱞᱟᱦᱟᱭᱮᱱᱟ ᱟᱹᱞᱤᱧ ᱫᱚ᱾ ᱟᱨ ᱥᱮᱛᱟᱜ ᱠᱷᱚᱱ ᱦᱚᱸ ᱵᱤᱴᱤ ᱵᱟᱭ ᱛᱷᱤᱨᱚᱜ ᱠᱟᱱ ᱛᱟᱦᱮᱱᱟ᱾ ᱵᱤᱴᱤ ᱦᱚᱸ ᱵᱟᱭ ᱛᱷᱤᱨᱚᱜ ᱠᱟᱱᱟ ᱛᱚ᱾ ᱚᱱᱠᱟᱧ ᱨᱮᱰᱤ ᱠᱟᱫᱮᱭᱟ ᱜᱟᱛᱮ ᱠᱚ, ᱨᱮᱰᱤ ᱠᱟᱫᱮᱭᱟ, ᱥᱟᱯᱲᱟᱣ ᱠᱟᱫᱮᱭᱟᱹᱧ᱾ ᱟᱨ ᱤᱧ ᱦᱚᱸᱧ ᱨᱮᱰᱤᱭᱮᱱᱟ᱾ ᱚᱱᱠᱟ ᱥᱟᱹᱲᱤ ᱠᱚᱧ ᱵᱟᱸᱫᱮ ᱠᱟᱜᱼᱟ, ᱟᱹᱫᱩᱜ ᱢᱟᱹᱫᱩᱜ ᱡᱟᱦᱟᱸ ᱞᱮᱠᱟ᱾ ᱦᱚᱲ ᱵᱟᱠᱚ ᱛᱟᱦᱮᱱ ᱠᱷᱟᱡ ᱫᱚ ᱟᱹᱰᱤ ᱢᱩᱥᱠᱤᱞ ᱜᱮᱭᱟ, ᱟᱹᱰᱤ ᱠᱚᱥᱴᱚ᱾ ᱟᱨ ᱟᱥᱚᱞ ᱵᱤᱴᱤ ᱨᱩᱣᱟᱹᱜ ᱠᱟᱱᱟ, ᱵᱟᱭ ᱫᱩᱲᱩᱵ ᱠᱟᱱᱟ, ᱢᱟᱱᱮ, ᱟᱨ ᱚᱱᱟᱛᱮ ᱚᱱᱟ ᱨᱮᱱᱟᱜ ᱥᱩᱭ ᱯᱟᱹᱴᱤ ᱦᱚᱪᱚᱭ ᱦᱩᱭᱩᱜᱼᱟ᱾ ᱟᱨ ᱚᱱᱟᱛᱮ ᱟᱹᱫᱩᱜ ᱢᱟᱹᱫᱩᱜ ᱞᱮ ᱨᱮᱰᱤᱭᱮᱱᱟ, ᱟᱭᱢᱟ ᱥᱚᱢᱚᱭ ᱦᱩᱭᱱᱟ᱾ ᱠᱤᱱ ᱦᱤᱡᱩᱜ ᱠᱟᱱᱟ᱾ ᱟᱹᱞᱤᱧ ᱫᱚᱞᱤᱧ ᱦᱮᱡ ᱞᱟᱦᱟ ᱟᱠᱟᱱ ᱛᱟᱦᱮᱱ᱾ ᱪᱚᱞᱚ, ᱪᱚᱞᱚ᱾ ᱨᱩᱢᱟᱞ ᱵᱟᱵᱮᱱ ᱧᱟᱢ ᱞᱮᱫᱟ? ᱟᱭ ᱫᱮᱠᱷᱚ ᱵᱟᱹᱵᱩ ᱛᱟᱞᱮ᱾ ᱨᱮᱰᱤ᱾ ᱦᱟᱸ? ᱵᱮ, ᱵᱮ, ᱫᱩᱲᱩᱵ ᱟᱭ ᱢᱚᱡᱽ ᱛᱮ᱾ ᱵᱩᱰᱷᱟᱭ ᱱᱟᱞᱮ᱾ ᱢᱳᱵᱟᱭᱤᱞ ᱧᱩᱨᱩᱜ ᱛᱟᱢᱟ ᱱᱟ, ᱤᱫᱤ ᱛᱟᱢ᱾ ᱢᱳᱵᱟᱭᱤᱞ ᱧᱩᱨᱩᱜ ᱛᱤᱧᱟ᱾ ᱵᱤᱴᱤ ᱦᱚᱸ ᱵᱟᱲᱟ ᱛᱤᱧ ᱛᱟᱞᱟ ᱨᱮᱜᱮ ᱨᱩᱣᱟᱹ ᱧᱟᱢ ᱠᱮᱫᱮᱭᱟ᱾ ᱪᱮᱫ ᱮᱢ ᱢᱮᱱᱟ? ᱚᱸᱰᱮ ᱞᱤᱧ ᱯᱷᱮᱰᱚᱜᱼᱟ ᱟᱹᱞᱤᱧ ᱫᱚ, ᱟᱵᱮᱱ ᱫᱚ ᱞᱟᱦᱟ ᱵᱮᱱ ᱛᱚᱵᱮ᱾ ᱦᱟᱸᱰᱮ᱾ ᱨᱮᱱ ᱠᱚᱫᱚ ᱟᱵᱚᱨᱮᱱ ᱤᱥᱚᱨᱟᱜ ᱵᱟᱧᱪᱟᱣ ᱠᱚ ᱧᱮᱞᱟ᱾ ᱤᱥᱟᱭᱟᱥ ᱱᱟᱵᱤᱭᱟᱜ ᱯᱩᱛᱷᱤ ᱠᱷᱚᱱᱟᱜ, ᱚᱫᱷᱭᱟᱭ 52, ᱯᱚᱫ ᱥᱚᱝᱠᱷᱭᱟ 7 ᱠᱷᱚᱱ 10 ᱦᱟᱹᱵᱤᱡ᱾ ᱪᱷᱩᱴᱤ ᱱᱟᱞᱮ, ᱟᱨ ᱵᱟᱹᱵᱩ ᱛᱟᱹᱠᱤᱱ ᱫᱚ ᱚᱠᱟ ᱥᱮᱫ ᱪᱚ ᱦᱮᱱᱟᱜ ᱠᱤᱱ᱾ ᱦᱮᱸ, ᱱᱩᱠᱤᱱ᱾ ᱢᱚᱡᱽ ᱠᱚ ᱫᱚᱠᱟᱱ ᱟᱠᱟᱫ ᱠᱚ, ᱦᱟᱛᱟᱣ ᱠᱟᱜ ᱵᱚᱱ ᱥᱮ ᱪᱮᱫ? ᱦᱮᱸ, ᱟᱹᱰᱤ ᱢᱚᱡᱽ ᱠᱚ ᱫᱚᱠᱟᱱ ᱟᱠᱟᱫ ᱠᱚᱣᱟ ᱱᱚᱰᱮ, ᱦᱟᱛᱟᱣ ᱠᱚᱣᱟ ᱵᱚᱱ᱾ ᱜᱟᱱᱰᱤ ᱛᱮ ᱠᱷᱟᱱᱮ ᱡᱤᱞᱤᱧ ᱛᱮᱧ ᱵᱷᱤᱰᱤᱭᱳᱭᱮᱫᱟ᱾ ᱟᱹᱰᱤ ᱢᱚᱡᱽ ᱠᱩᱞᱦᱤ᱾ ᱢᱟ ᱫᱟᱜ ᱠᱮᱫᱟᱭ᱾ ᱢᱤᱫ ᱜᱷᱟᱹᱲᱤ ᱨᱮᱸᱜᱮᱡ ᱠᱮᱫᱤᱧᱟ ᱱᱟᱥᱮ᱾ ᱟᱞᱮ ᱢᱚᱛᱚ ᱜᱤᱫᱽᱨᱟᱹ ᱪᱷᱩᱴᱤ ᱦᱩᱭᱮᱱ ᱛᱟᱞᱮᱭᱟ᱾ ᱵᱟᱹᱵᱩ ᱱᱩᱭ ᱫᱮᱞᱟ᱾ ᱴᱚᱯᱤ ᱦᱚᱸ ᱚᱱᱟ ᱱᱚᱜᱼᱚᱭ ᱱᱚᱣᱟ ᱛᱟᱦᱮᱱᱟ, ᱵᱚᱡ ᱠᱮᱫᱟᱭ᱾ ᱦᱟᱸᱰᱮ ᱫᱚ ᱟᱭᱢᱟ ᱦᱚᱲ ᱵᱚᱱ ᱧᱟᱯᱟᱢ ᱠᱮᱫ ᱠᱚᱣᱟ, ᱟᱵᱚ ᱢᱚᱛᱚ᱾ ᱵᱟᱹᱵᱩ ᱫᱚ ᱨᱮᱸᱜᱮᱡ ᱞᱟᱜᱟᱣ ᱠᱟᱫᱮ ᱛᱟᱞᱮᱭᱟ ᱚᱸᱰᱮ, ᱛᱷᱟᱠᱟᱣ ᱪᱟᱵᱟᱣ ᱠᱟᱫᱮᱭᱟᱭ᱾ ᱟᱨ ᱵᱚᱦᱩᱛ ᱡᱳᱨ ᱥᱮ ᱵᱷᱩᱠ ᱞᱟᱜᱟ ᱦᱮ᱾ ᱪᱮᱫ ᱮᱢ ᱡᱚᱢᱟ ᱱᱩ? ᱠᱷᱟᱡ ᱥᱩᱨ ᱨᱮ ᱞᱟᱦᱟ ᱨᱮᱜᱮ ᱵᱟᱢ ᱫᱩᱞᱟ? ᱤᱧ ᱢᱟᱧ ᱧᱮᱞᱮᱫ, ᱱᱚᱣᱟᱴᱟᱜ ᱥᱩᱨ ᱤᱭᱟᱹᱛᱮ ᱤᱭᱟᱹᱭ ᱢᱮ᱾ ᱫᱟᱬᱟᱱ ᱠᱟᱱᱟ ᱠᱷᱟᱡ ᱡᱤᱣᱮᱫ ᱮᱢ ᱦᱟᱛᱟᱣ ᱟᱹᱜᱩ ᱠᱟᱫᱟ, ᱡᱤᱣᱮᱫ ᱛᱮᱢ, ᱚᱱᱮ ᱠᱚᱢ ᱜᱮᱢ ᱧᱮᱞ ᱫᱟ ᱥᱩᱱᱩᱢ᱾ ᱦᱮᱸ, ᱦᱩᱭᱱᱟ᱾ ᱥᱮ ᱠᱚᱢ ᱜᱮᱭᱟ? ᱯᱷᱨᱟᱭ ᱥᱟᱹᱛ ᱠᱮᱫ ᱠᱚᱣᱟᱢ᱾ ᱵᱷᱤᱰᱤᱭᱳᱭ ᱫᱟᱞᱤᱧ᱾ ᱛᱮᱦᱮᱧ ᱫᱚ 25 ᱛᱟᱹᱨᱤᱠᱷ ᱠᱟᱱᱟ ᱛᱚ, ᱟᱫᱚ ᱚᱱᱟ 25 ᱛᱟᱹᱨᱤᱠᱷ ᱥᱯᱮᱥᱟᱞ ᱦᱟᱹᱠᱩ᱾ ᱟᱞᱮ ᱯᱩᱱ ᱦᱚᱲ ᱢᱚᱛᱚᱡ, ᱵᱟᱨᱭᱟ ᱜᱤᱫᱽᱨᱟᱹ ᱟᱨ ᱟᱹᱞᱤᱧ᱾ ᱛᱷᱚᱲᱟ ᱵᱤᱴᱤ ᱵᱟᱭ ᱛᱷᱤᱨᱚᱜ ᱠᱟᱱᱟ ᱚᱱᱟᱛᱮ᱾ ᱜᱟᱛᱮ ᱠᱚ, ᱱᱚᱜᱼᱚᱭ ᱱᱚᱝᱠᱟᱭ ᱤᱥᱤᱱᱮᱫ ᱠᱟᱱ ᱛᱟᱞᱮᱭᱟ ᱵᱟᱹᱵᱩ ᱟᱡ ᱯᱟᱯᱟ᱾ ᱱᱚᱣᱟ ᱫᱚ ᱡᱷᱳᱞᱮ ᱵᱮᱱᱟᱣ ᱫᱟ ᱦᱟᱹᱠᱩ ᱨᱮᱭᱟᱜ᱾ ᱦᱚᱸᱜᱼᱚᱭ ᱚᱸᱰᱮ ᱯᱷᱨᱟᱭ ᱠᱟᱛᱮ ᱫᱚᱦᱚ ᱟᱠᱟᱫ ᱠᱚ᱾ ᱟᱨ ᱱᱚᱣᱟ ᱫᱚ ᱢᱚᱥᱞᱟ ᱠᱟᱱ ᱛᱟᱭᱟ᱾ ᱵᱟᱢ ᱞᱟᱜᱟᱣ ᱪᱟᱵᱟ ᱞᱮᱫᱟ ᱢᱚᱥᱞᱟ ᱫᱚ? ᱚᱱᱟ ᱫᱚ ᱫᱟᱜ ᱱᱤᱛᱚᱜ ᱤᱧᱤᱧ ᱪᱚᱸᱫᱟ ᱠᱮᱫᱟ᱾ ᱟᱨ ᱦᱚᱸᱜᱼᱚᱭ ᱱᱚᱝᱠᱟ ᱤᱥᱤᱱᱮᱫ ᱠᱟᱱ ᱛᱟᱞᱮᱭᱟ᱾ ᱛᱮᱦᱮᱧ ᱫᱚ ᱵᱟᱹᱵᱩ ᱟᱡ ᱯᱟᱯᱟᱭ ᱫᱟᱠᱟ ᱩᱛᱩᱭᱮᱫ ᱛᱟᱞᱮᱭᱟ᱾ ᱦᱚᱸᱜᱼᱚᱭ ᱱᱚᱝᱠᱟᱭ ᱵᱮᱱᱟᱣ ᱫᱟ ᱡᱷᱳᱞ᱾ ᱟᱸᱪ ᱵᱟᱢ ᱡᱟᱹᱥᱛᱤ ᱠᱟᱜ, ᱜᱷᱟᱱᱴᱟ ᱞᱮᱜᱟ ᱞᱮᱛᱟᱭ ᱜᱤᱧ ᱥᱮ᱾ ᱱᱚᱜᱼᱚᱭ ᱱᱚᱝᱠᱟᱭ ᱵᱮᱱᱟᱣ ᱫᱟ᱾ ᱟᱹᱰᱤ ᱴᱮᱥᱴᱤ ᱵᱮᱱᱟᱣ ᱫᱟ᱾ ᱞᱟᱹᱭ ᱯᱮ ᱛᱚ, ᱤᱧ ᱫᱚ ᱵᱟᱹᱵᱩ ᱟᱡ ᱯᱟᱯᱟᱭ ᱵᱮᱱᱟᱣ ᱛᱟᱞᱮᱭᱟ᱾ ᱱᱚᱜᱼᱚᱭ ᱜᱷᱟᱱᱴᱟ ᱪᱤᱠᱟ ᱪᱟᱵᱟᱣ ᱠᱟᱜᱼᱟᱭ ᱞᱩᱭ ᱦᱟᱹᱠᱩ ᱫᱚ᱾ ᱦᱟᱹᱠᱩ ᱞᱮ ᱯᱷᱨᱟᱭᱮᱫ ᱠᱚᱣᱟ ᱜᱟᱛᱮ ᱠᱚ᱾ ᱛᱮᱦᱮᱧ ᱫᱚ ᱵᱟᱭ ᱯᱷᱨᱟᱭᱮᱫ ᱠᱚ ᱛᱟᱞᱮᱭᱟ᱾ ᱟᱨ ᱜᱤᱨᱡᱟᱹ ᱠᱷᱚᱱ ᱦᱮᱡ ᱵᱟᱲᱟ ᱠᱟᱛᱮ ᱦᱟᱹᱠᱩ ᱞᱮ ᱟᱹᱜᱩ ᱠᱮᱫ ᱠᱚᱣᱟ᱾ ᱪᱟᱞᱟᱣ ᱱᱟᱹᱠᱤᱱ ᱵᱟᱹᱵᱩ ᱛᱟᱹᱠᱤᱱ᱾ ᱟᱨ ᱵᱤᱴᱤ ᱫᱚ ᱦᱚᱸᱜᱼᱚᱭ ᱤᱧ ᱦᱮᱣ ᱠᱟᱫᱮᱭᱟ, ᱵᱟᱭ ᱛᱷᱤᱨᱚᱜ ᱠᱟᱱᱟ ᱛᱷᱤᱨ ᱦᱚᱸ᱾ ᱯᱟᱹᱴᱤ ᱦᱟᱹᱥᱩ ᱪᱟᱵᱟᱣ ᱠᱟᱫᱮ ᱠᱚ ᱵᱟᱝ ᱫᱚ᱾ ᱵᱟᱱᱟᱨ ᱱᱟᱠᱷᱟ ᱥᱮᱛᱟᱜ ᱟᱹᱭᱩᱵ ᱯᱟᱹᱴᱤ ᱦᱩᱭᱩᱜ ᱠᱟᱱ ᱛᱟᱭᱟ ᱛᱚ᱾ ᱦᱚᱞᱟ ᱢᱟ ᱮᱱᱦᱚᱸ ᱢᱤᱫ ᱫᱚᱢ ᱢᱤᱫᱴᱮᱡ ᱜᱮ ᱯᱟᱹᱴᱤ ᱦᱚᱪᱚ ᱠᱮᱫᱮ᱾ ᱟᱫᱚ ᱛᱮᱦᱮᱧ ᱫᱚ ᱦᱟᱹᱠᱩ ᱞᱮ ᱩᱛᱩᱭᱮᱫ ᱠᱚᱣᱟ᱾ ᱟᱨ ᱟᱞᱮ ᱢᱚᱛᱚ ᱚᱠᱚᱭ ᱵᱟᱹᱱᱩᱜ ᱠᱚᱣᱟ, ᱟᱹᱞᱤᱧ ᱵᱟᱱᱟ ᱦᱚᱲ, ᱟᱹᱞᱤᱧ ᱨᱮᱱ ᱵᱟᱨᱭᱟ ᱜᱤᱫᱽᱨᱟᱹ᱾ क्या हो गया? बढ़िया से बैठो, बढ़िया से बैठो। तुम्हारा तुरंत तुरंत क्या हो जाता है? ᱚᱠᱟᱴᱷᱮᱡ ᱪᱚ ᱵᱟᱝ ᱡᱩᱛᱩᱜ ᱠᱟᱱ ᱛᱟᱭ᱾ क्या हुआ? ᱵᱟᱹᱵᱩ ᱫᱚ ᱚᱠᱟᱴᱷᱮᱡ ᱪᱚ ᱢᱤᱫ ᱨᱚᱜᱚᱲ ᱢᱤᱫ ᱜᱷᱟᱹᱲᱤᱡ ᱛᱮ ᱦᱟᱹᱥᱩᱭᱮᱫᱮ ᱠᱟᱱᱟ ᱛᱩᱨᱟᱹᱱᱛ ᱛᱩᱨᱟᱹᱱᱛ᱾ ᱟᱨ ᱱᱤᱛᱚᱜ ᱫᱟᱠᱟ ᱡᱚᱢ ᱵᱟᱲᱟ ᱠᱟᱛᱮ ᱟᱹᱭᱩᱵ ᱵᱮᱞᱟ ᱟᱨᱦᱚᱸ ᱯᱟᱹᱴᱤ ᱦᱚᱪᱚᱧ ᱤᱫᱤᱭᱮᱭᱟ ᱜᱟᱛᱮ ᱠᱚ᱾ ᱜᱟᱛᱮ ᱠᱚ, ᱵᱤᱴᱤ ᱦᱮᱣ ᱦᱮᱣ ᱛᱮ ᱞᱟᱸᱜᱟ ᱪᱟᱵᱟᱭᱮᱱ ᱛᱤᱧᱟ ᱛᱤ ᱠᱚ, ᱮᱠᱫᱚᱢ ᱵᱟᱭ ᱛᱷᱤᱨᱚᱜ ᱠᱟᱱᱟ᱾ ᱟᱨ ᱜᱤᱨᱡᱟᱹ ᱨᱮᱦᱚᱸ ᱢᱤᱫ ᱨᱚᱠᱚᱢᱤᱧ ᱦᱮᱣ ᱠᱟᱫᱮ ᱛᱟᱦᱮᱱᱟ ᱮᱱᱛᱮᱫ, ᱪᱮᱫ ᱟᱫᱚ ᱨᱩᱣᱟᱹᱜ ᱠᱟᱱᱟᱭ ᱦᱟᱹᱥᱩ, ᱚᱱᱟᱛᱮ ᱵᱟᱭ ᱛᱷᱤᱨᱚᱜ ᱠᱟᱱᱟ᱾ ᱟᱨ ᱱᱤᱛᱚᱜ ᱜᱤᱨᱡᱟᱹ ᱠᱷᱚᱱ ᱦᱮᱡ ᱠᱟᱛᱮ ᱦᱟᱹᱠᱩ ᱞᱮ ᱩᱛᱩᱭᱮᱫ ᱠᱚᱣᱟ᱾ ᱟᱨ ᱤᱧ ᱫᱚ ᱵᱟᱹᱧ ᱩᱛᱩᱭᱮᱫ ᱠᱚᱣᱟ, ᱵᱟᱹᱵᱩ ᱟᱡ ᱯᱟᱛᱤ ᱫᱚᱭ ᱩᱛᱩᱭᱮᱫ ᱠᱚ ᱛᱟᱞᱮᱭᱟ ᱥᱯᱮᱥᱟᱞ᱾ ᱛᱮᱦᱮᱧ ᱫᱚ ᱠᱨᱤᱥᱢᱟᱥ ᱥᱯᱮᱥᱟᱞ, ᱟᱨ ᱩᱱᱤ ᱩᱛᱩᱭᱮᱫ ᱛᱟᱞᱮᱭᱟ ᱥᱯᱮᱥᱟᱞ᱾ ᱛᱚ ᱱᱚᱰᱮ ᱱᱚᱣᱟ ᱫᱚ ᱦᱟᱹᱠᱩ ᱨᱟᱥᱮ ᱨᱮᱱᱟᱜ ᱡᱷᱳᱞ ᱞᱮ ᱵᱮᱱᱟᱣ ᱮᱫᱟ᱾ ᱟᱨ ᱱᱩᱠᱩ ᱱᱚᱰᱮ ᱦᱟᱹᱠᱩ ᱯᱷᱨᱟᱭ ᱠᱟᱛᱮ ᱫᱚᱦᱚ ᱠᱟᱜ ᱠᱚᱣᱟ᱾ ᱱᱚᱰᱮ ᱢᱚᱥᱞᱟ ᱵᱟᱭ ᱞᱟᱜᱟᱣ ᱪᱟᱵᱟ ᱞᱮᱫᱟ, ᱛᱤᱧ ᱜᱷᱟᱱᱴᱟᱣ ᱠᱟᱜ ᱞᱮᱜᱮ᱾ ᱢᱟ ᱦᱚᱸᱜᱼᱚᱭ ᱧᱮᱞ ᱛᱟᱢ, ᱦᱩᱭᱮᱱ ᱛᱟᱢᱟ, ᱪᱮᱫ ᱪᱤᱠᱟᱹᱭᱮᱱ ᱛᱟᱢᱟ? ᱴᱟᱢᱟᱴᱟᱨ ᱠᱚ ᱞᱟᱜᱟᱣ ᱠᱟᱛᱮ ᱛᱤᱱᱟᱹᱜ ᱢᱚᱡᱽ ᱞᱮ ᱪᱟᱵᱟ ᱦᱚᱪᱚ ᱠᱟᱜᱼᱟ᱾ ᱧᱮᱞ ᱯᱮ ᱜᱟᱛᱮ ᱠᱚ, ᱧᱮᱞ ᱯᱮ ᱜᱟᱛᱮ ᱠᱚ, ᱛᱤᱱᱟᱹᱜ ᱢᱚᱡᱽ ᱞᱮ ᱪᱟᱵᱟ ᱦᱚᱪᱚ ᱠᱟᱫᱟ᱾ ᱫᱟᱜ ᱦᱩᱭᱩᱜᱼᱟ? ᱚ, ᱴᱷᱤᱠ᱾ ᱛᱤᱦᱤᱧ ᱫᱚ ᱥᱯᱮᱥᱟᱞ᱾ ᱢᱟᱥᱮ ᱡᱤ ᱱᱚᱰᱮ ᱨᱚᱲ ᱞᱮ᱾ ᱨᱚᱲ ᱢᱮᱥᱮ᱾ ᱛᱤᱦᱤᱧ ᱫᱚ ᱵᱟᱭ ᱵᱷᱤᱲᱟᱹᱣ ᱜᱮ ᱵᱟᱭ ᱵᱷᱤᱲᱟᱹᱣ ᱦᱚᱪᱚᱣᱟᱹᱧ ᱠᱟᱱᱟ ᱤᱧ ᱫᱚ ᱵᱚᱞᱮ᱾ ᱟᱡ ᱩᱛᱩᱭ ᱫᱟᱭ, ᱮᱦᱚᱵ ᱠᱷᱚᱡ ᱢᱩᱪᱟᱹᱫ ᱦᱟᱹᱵᱤᱡ, ᱮᱦᱚᱵ ᱠᱷᱚᱡ ᱢᱩᱪᱟᱹᱫᱟᱭ᱾ ᱚᱠᱚᱭᱮ ᱮᱦᱚᱵᱟ ᱩᱱᱤ ᱜᱮ ᱢᱩᱪᱟᱹᱫᱟ ᱛᱚ, ᱚᱱᱟᱛᱮ ᱯᱟᱥᱮᱡ ᱢᱚᱡᱽ ᱵᱟᱭ ᱟᱹᱭᱠᱟᱹᱣ ᱫᱟ, ᱵᱚᱞᱮ ᱟᱡ ᱮ ᱮᱦᱚᱵ ᱠᱟᱫᱟ, ᱤᱧ ᱚᱠᱟ ᱞᱮᱠᱟᱧ ᱩᱛᱩᱭᱟ ᱱᱟᱦᱟᱜ ᱟᱨᱦᱚᱸ ᱛᱟᱞᱟᱨᱮ ᱜᱟᱰᱵᱮ ᱥᱟᱰᱵᱮᱜᱼᱟ, ᱚᱱᱟᱛᱮ ᱟᱡ ᱮ ᱩᱛᱩᱭᱮᱫ ᱛᱟᱞᱮᱭᱟ᱾ ᱟᱫᱚ ᱢᱮᱱᱫᱟ, "ᱚᱪᱚᱜ ᱢᱮ᱾" ᱛᱷᱚᱲᱟ ᱫᱷᱩᱦᱟᱹ ᱫᱷᱩᱦᱟᱹ ᱟᱹᱭᱠᱟᱹᱜ ᱠᱟᱱᱟ᱾ ᱟᱨ ᱵᱤᱴᱤ ᱫᱚᱭ ᱡᱟᱹᱯᱤᱫ ᱠᱮᱫᱟ ᱜᱟᱛᱮ ᱠᱚ, ᱨᱟᱱ ᱠᱚᱧ ᱧᱩ ᱵᱟᱲᱟ ᱟᱫᱮᱭᱟ, ᱟᱫᱚᱭ ᱡᱟᱹᱯᱤᱫ ᱠᱮᱫᱟ᱾ ᱟᱨ ᱱᱚᱸᱰᱮ ᱵᱤᱴᱤ ᱫᱚᱭ ᱡᱟᱹᱯᱤᱫ ᱠᱮᱫᱟ᱾ ᱟᱨ ᱦᱟᱱᱮ ᱦᱟᱸᱰᱮ ᱛᱟᱞᱮ ᱧᱮᱞ ᱛᱟᱞᱮ ᱯᱮ ᱚᱱᱟ ᱠᱤᱪᱨᱤᱡ, ᱚᱱᱟ ᱠᱤᱪᱨᱤᱡ ᱠᱟᱵᱷᱟᱨ ᱠᱟᱱᱟ ᱚᱱᱟ ᱫᱚ᱾ ᱩᱰᱩᱠ ᱜᱤᱰᱤ ᱠᱟᱫᱟᱞᱮ, ᱟᱫᱚ ᱵᱤᱴᱤ ᱡᱟᱹᱯᱤᱫ ᱤᱭᱟᱹᱛᱮ ᱚᱸᱰᱮ ᱞᱮ ᱫᱚᱦᱚ ᱜᱤᱰᱤ ᱠᱮᱫᱟ᱾ ᱚᱸᱰᱮ ᱡᱟᱹᱯᱤᱫ ᱠᱮᱫᱟ, ᱢᱟᱹᱪᱷᱟᱹᱨᱫᱟᱹᱱᱤᱧ ᱞᱟᱜᱟᱣ ᱠᱟᱣᱫᱮᱭᱟ᱾ ᱢᱟᱹᱪᱷᱟᱹᱨᱫᱟᱹᱱᱤᱧ ᱞᱟᱜᱟᱣᱟᱭ ᱠᱟᱱ ᱜᱮᱭᱟ, ᱡᱟᱵᱠᱤ ᱡᱟᱹᱯᱤᱫᱟ ᱩᱱ ᱨᱮᱜᱮ ᱢᱟᱹᱪᱷᱟᱹᱨᱫᱟᱹᱱᱤᱧ ᱞᱟᱜᱟᱣᱟᱭᱟ᱾ ᱯᱟᱛᱟ ᱱᱟᱦᱤ ᱠᱟᱭᱥᱮ ᱢᱮᱞᱮᱨᱤᱭᱟᱹ ᱱᱟᱭ ᱵᱚᱞᱮ, ᱯᱨᱚᱠᱳᱯ ᱪᱤᱠᱟᱛᱮ ᱦᱮᱡ ᱮᱱᱟ ᱜᱚᱰᱟ ᱨᱮ ᱢᱮᱞᱮᱨᱤᱭᱟᱹ, ᱢᱟᱞᱮᱨᱤᱭᱟᱹ ᱨᱮᱱᱟᱜ᱾ ᱮᱭᱥᱮ ᱫᱚ ᱥᱩᱱᱫᱚᱨ ᱯᱟᱦᱟᱲᱤ ᱥᱮᱫ ᱢᱮᱱᱟᱜᱼᱟ ᱢᱮᱞᱮᱨᱤᱭᱟᱹ ᱫᱚ, ᱚᱸᱰᱮ ᱯᱩᱨᱟᱹ ᱪᱟᱞᱟᱜ ᱠᱟᱱᱟ᱾ ᱟᱨ ᱱᱤᱛᱚᱜ ᱜᱟᱛᱮ ᱠᱚ ᱪᱚᱞᱚ ᱛᱚᱵᱮ᱾ ᱟᱨ ᱛᱤᱦᱤᱧ ᱫᱚ ᱠᱨᱤᱥᱢᱟᱥ ᱥᱯᱮᱥᱟᱞ ᱠᱟᱱᱟ᱾ ᱟᱨ ᱵᱷᱤᱰᱤᱭᱳ ᱠᱚᱫᱚ ᱞᱮᱴ ᱛᱮ ᱟᱯᱞᱳᱰᱚᱜ ᱱᱟᱦᱟᱜ ᱜᱟᱛᱮ ᱠᱚ᱾ ᱛᱤᱦᱤᱧ ᱫᱚ ᱵᱟᱹᱧ ᱟᱯᱞᱳᱰ ᱫᱟᱲᱮᱭᱟᱜᱼᱟ᱾ ᱛᱤᱦᱤᱧ ᱫᱚ ᱱᱟᱦᱟᱜ ᱜᱟᱯᱟ ᱫᱚ ᱯᱟᱥᱮᱡ ᱯᱮᱲᱟᱜ ᱞᱮ ᱪᱟᱞᱟᱜᱼᱟ᱾ ᱜᱟᱯᱟ ᱫᱚ ᱯᱟᱥᱮᱡ ᱱᱟᱦᱟᱜ ᱯᱮᱲᱟᱜ ᱞᱮ ᱪᱟᱞᱟᱜᱼᱟ᱾ ᱟᱞᱮ ᱚᱲᱟᱜ ᱛᱮ ᱱᱤᱛᱚᱜ ᱠᱚ ᱯᱷᱳᱱ ᱠᱮᱫᱟ ᱠᱤ ᱛᱤᱥ ᱯᱮ ᱦᱤᱡᱩᱜ ᱠᱟᱱᱟ, ᱯᱮ ᱦᱤᱡᱩᱜ ᱠᱟᱱᱟ᱾ ᱟᱨ ᱤᱧᱨᱮᱱ ᱵᱤᱴᱤᱭᱟᱜ ᱵᱟᱨᱛᱷᱰᱮ ᱦᱚᱸ ᱠᱟᱱ ᱛᱟᱭᱟ ᱱᱤᱭᱟᱹ ᱰᱤᱥᱮᱢᱵᱚᱨ ᱢᱟᱹᱦᱱᱟᱹ ᱜᱮ᱾ ᱟᱪᱪᱷᱟ, ᱛᱚᱵᱮ ᱴᱷᱤᱠ ᱜᱮᱭᱟ, ᱱᱤᱛᱚᱜ ᱫᱟᱠᱟ ᱩᱛᱩ ᱞᱮ ᱡᱚᱢ ᱠᱟᱜ ᱞᱟᱹᱜᱤᱫ, ᱤᱥᱠᱮ ᱵᱟᱫ ᱞᱟᱦᱟ ᱥᱮᱫ ᱵᱚᱱ ᱧᱮᱞᱟ᱾ ᱛᱚᱵᱮ ᱱᱤᱛᱚᱜ ᱫᱚ ᱵᱷᱚᱨᱟᱣ ᱠᱚ ᱦᱩᱭᱩᱜ ᱠᱟᱱᱟ, ᱦᱟᱱᱮ ᱵᱚᱦᱚᱜ ᱛᱮ᱾ ᱵᱷᱚᱨᱟᱣ ᱫᱚ ᱤᱧ ᱜᱤᱧ ᱵᱷᱚᱨᱟᱣᱮᱫ ᱠᱚᱣᱟ ᱵᱚᱞᱮ᱾ ᱱᱚᱣᱟ ᱫᱚ ᱡᱷᱳᱞ ᱫᱚ ᱵᱟᱭ ᱵᱮᱱᱟᱣ ᱦᱚᱪᱚ ᱫᱤᱧᱟ, ᱟᱡ ᱜᱮ ᱵᱮᱱᱟᱣ ᱠᱮᱫᱟ ᱟᱨ ᱵᱷᱚᱨᱟᱣ ᱫᱚᱧ ᱵᱷᱚᱨᱟᱣᱮᱫ ᱠᱚᱜᱮᱭᱟ ᱵᱚᱞᱮ᱾ ᱢᱤᱫᱴᱮᱡ ᱫᱚᱧ ᱡᱚᱢ ᱠᱚ ᱵᱟᱝ ᱫᱚ, ᱢᱤᱫᱴᱮᱡ ᱫᱚ ᱵᱟᱝ ᱫᱚᱧ ᱡᱚᱢ, ᱱᱚᱜᱼᱚᱭ ᱟᱹᱰᱤ ᱢᱚᱡᱤᱧ ᱧᱮᱞ ᱮᱫᱟ᱾ ᱢᱤᱫᱴᱮᱡ ᱫᱚᱧ ᱡᱚᱢᱟ, ᱦᱟᱝ? ᱢᱤᱫᱴᱮᱡ ᱤᱧ ᱡᱚᱢᱟ, ᱦᱮᱸ? ᱦᱮᱸ, ᱱᱤᱭᱟᱹ ᱫᱚᱧ ᱡᱚᱢ ᱠᱟᱜ ᱞᱮᱜᱮ ᱜᱟᱛᱮ ᱠᱚ, ᱡᱚᱡᱚᱢ ᱥᱟᱱᱟ ᱠᱤᱫᱤᱧᱟ᱾ ᱥᱯᱮᱥᱟᱞ ᱮ ᱵᱮᱱᱟᱣ ᱠᱮᱫ ᱛᱟᱞᱮᱭᱟ ᱛᱮᱦᱮᱧ ᱫᱚ ᱵᱟᱹᱵᱩ ᱟᱡ ᱯᱟᱯᱟ᱾ ᱛᱤᱱᱟᱹᱜ ᱢᱚᱡᱽ ᱧᱮᱞᱚᱜ ᱠᱟᱱᱟ, ᱧᱮᱞ ᱯᱮ᱾ ᱟᱹᱰᱤ ᱢᱚᱡᱽ ᱧᱮᱞᱚᱜ ᱠᱟᱱᱟ᱾ ᱦᱩᱭ ᱱᱟᱠᱚ, ᱦᱮᱰᱮᱡ ᱞᱟᱜᱟᱣ ᱟᱠᱟᱱ ᱠᱚ᱾ ᱫᱷᱟᱹᱱᱤᱭᱟᱹ ᱯᱟᱛᱟ ᱛᱤᱨᱮᱢ ᱞᱟᱜᱟᱣᱟ? ᱦᱚᱸ, ᱫᱷᱟᱹᱱᱤᱭᱟᱹ ᱯᱟᱛᱟ ᱜᱮᱫ ᱠᱟᱜ᱾ ᱟᱨ ᱚᱱᱟ ᱛᱷᱟᱹᱨᱤ ᱵᱟᱹᱴᱤ ᱠᱚ ᱟᱹᱣᱨᱤ ᱥᱟᱯᱷᱟᱭ, ᱥᱟᱯᱷᱟᱭ ᱦᱟᱸᱜ ᱵᱤᱴᱤ ᱡᱟᱹᱯᱤᱫ ᱠᱮᱫᱟ᱾ ᱱᱤᱛᱚᱜ ᱨᱮᱜᱮ ᱞᱟᱜᱟᱣ ᱢᱮ᱾ ᱦᱮᱰᱮᱡ ᱞᱟᱜᱟᱣ ᱠᱟᱱᱟ᱾ ᱜᱷᱟᱥ ᱠᱟᱱᱟ᱾ ᱨᱟᱥᱮ ᱧᱚᱜ ᱵᱚᱱ ᱥᱮ ᱛᱷᱚᱲᱟ᱾ ᱦᱮᱸ᱾ ᱦᱮᱸ, ᱵᱟᱠᱷᱟᱡ ᱫᱚ ᱵᱟᱹᱵᱩ ᱛᱤᱱᱟᱹᱜ ᱜᱟᱱᱮ ᱡᱚᱢᱟ? ᱟᱞᱟᱝ ᱢᱚᱛᱚᱡ ᱡᱚᱢ᱾ ᱛᱚᱵᱮ ᱜᱟᱛᱮ ᱠᱚ, ᱱᱚᱜᱼᱚᱭ ᱤᱧ ᱪᱤᱠᱱᱟ ᱠᱟᱜ ᱞᱮᱜᱮ᱾ ᱚᱱᱟ ᱫᱚ ᱦᱟᱸᱜ ᱤᱧ ᱜᱟᱥᱟᱣᱟᱹᱧ ᱦᱟᱸᱜ ᱞᱟᱥᱴ ᱨᱮ, ᱵᱟᱫᱽ ᱨᱮ ᱦᱟᱯᱮ᱾ ᱫᱟᱠᱟ ᱵᱚᱱ ᱡᱚᱢ ᱥᱟᱹᱛ ᱵᱟᱲᱟ ᱠᱷᱟᱱ, ᱤᱥᱠᱮ ᱵᱟᱫᱽ ᱜᱚᱴᱟ ᱱᱚᱣᱟ ᱠᱚᱨᱮᱧ ᱥᱟᱯᱷᱟ ᱥᱟᱹᱯᱷᱤᱭᱟ᱾ ᱱᱚᱜᱼᱚᱭ ᱱᱚᱝᱠᱟᱛᱮ᱾ ᱤᱧ ᱡᱚᱢ ᱠᱟᱜ ᱞᱮᱜᱮ, ᱟᱫᱚ ᱛᱷᱟᱹᱨᱤ ᱵᱟᱹᱴᱤᱧ ᱥᱟᱯᱷᱟᱭᱟ᱾ ᱚᱠᱟᱨᱤᱧ ᱫᱩᱲᱩᱵᱼᱟ? ᱮᱠᱫᱚᱢ ᱤᱭᱟᱹ ᱪᱟᱵᱟᱣ ᱟᱠᱟᱱ ᱛᱟᱞᱮᱭᱟ ᱚᱲᱟᱜ ᱠᱚᱦᱚᱸ᱾ ᱱᱚᱸᱰᱮ ᱫᱚ ᱵᱮᱰᱥᱤᱴ ᱤᱧ ᱟᱴᱮᱫ ᱞᱮᱫᱟ, ᱵᱚᱞᱮ ᱵᱤᱴᱤ ᱵᱚᱞᱮ ᱚᱛ ᱨᱮᱧ ᱫᱩᱲᱩᱵᱮᱜᱼᱟ, ᱵᱟᱭ ᱫᱩᱲᱩᱵ ᱮᱱᱟ, ᱫᱩᱲᱩᱵ ᱛᱷᱤᱨ ᱜᱮ ᱵᱟᱭ ᱛᱷᱤᱨ ᱞᱮᱱᱟ᱾ ᱟᱨ ᱴᱮᱵᱩᱞ ᱧᱮᱞ ᱛᱟᱞᱮ ᱯᱮ, ᱨᱟᱱ ᱠᱚ ᱪᱮᱫ ᱠᱚᱪᱚ ᱟᱠᱵᱟᱠ ᱞᱮ ᱫᱚᱦᱚ ᱦᱚᱴᱚ ᱠᱟᱫᱟ᱾ ᱴᱮᱵᱩᱞ ᱠᱚ ᱧᱮᱞ ᱛᱟᱞᱮ, ᱴᱮᱵᱩᱞ ᱨᱮᱭᱟᱜ ᱦᱟᱞᱚᱛ ᱧᱮᱞ ᱛᱟᱞᱮ ᱯᱮ᱾ ᱪᱚᱞᱚ ᱴᱷᱤᱠ ᱜᱮᱭᱟ, ᱡᱟᱦᱟᱸ ᱞᱮᱠᱟ ᱜᱮ ᱛᱟᱦᱮᱱ ᱦᱩᱭᱩᱜ, ᱥᱚᱵ ᱳᱠᱮ ᱜᱮᱭᱟ᱾ ᱴᱮᱥᱴᱤ ᱫᱟᱹᱧ, ᱟᱹᱰᱤ ᱡᱚᱢ ᱥᱟᱱᱟᱭᱤᱫᱤᱧᱟ᱾ ᱦᱮᱡ ᱜᱚᱫᱚᱜ ᱢᱮ, ᱦᱮᱡ ᱜᱚᱫᱚᱜ ᱢᱮ᱾ ᱫᱟᱜ ᱠᱚᱧ ᱟᱹᱜᱩ ᱴᱷᱤᱠ ᱠᱟᱜᱼᱟ, ᱦᱚᱸᱜᱼᱚᱭ ᱟᱭᱢᱟ ᱰᱷᱮᱨ ᱵᱟᱱᱟ ᱦᱚᱲ ᱵᱟᱠᱷᱨᱟ᱾ ᱦᱤᱡᱩᱜ, ᱵᱮᱴᱷᱳ, ᱵᱮᱴᱷᱳ ᱭᱟᱦᱟᱸ ᱡᱚᱞᱫᱤ᱾ ᱫᱮᱠᱷᱳ, ᱩᱛᱩ ᱫᱚᱢ ᱞᱟᱹᱜᱤᱫ ᱜᱟᱛᱮ ᱠᱚ, ᱵᱟᱹᱵᱩ ᱵᱤᱴᱤ ᱦᱚᱸ ᱵᱟᱭ ᱛᱷᱤᱨᱚᱜ ᱠᱟᱱᱟ, ᱵᱮᱨᱮᱫ ᱱᱟᱭ᱾ ᱛᱷᱟᱹᱨᱤ ᱵᱟᱹᱴᱤ ᱠᱚ ᱜᱟᱥᱟᱣᱮᱫ ᱠᱟᱱ ᱛᱟᱦᱮᱱᱟᱹᱧ, ᱪᱮᱠᱟᱭᱮᱫ ᱛᱟᱦᱮᱱᱟᱹᱧ᱾ ᱟᱨ ᱱᱚᱜᱼᱚᱭ ᱩᱛᱩ ᱛᱟᱞᱮ ᱱᱚᱜᱼᱚᱭ ᱱᱚᱝᱠᱟ ᱫᱟᱠᱟᱧ ᱟᱹᱜᱩ ᱠᱟᱜᱼᱟ᱾ ᱪᱚ ᱛᱚᱵᱮ ᱫᱟᱠᱟᱧ ᱡᱚᱢ ᱠᱟᱜ ᱞᱮᱜᱮ᱾ झाल करके, झाल लग रहा है। हाँ। तो थोड़ा सा लो। बैठो, बैठो। ᱪᱚᱞᱚ, ᱟᱠᱵᱟᱠᱤᱧ ᱡᱚᱢᱟ ᱛᱚᱵᱮ ᱜᱟᱛᱮ ᱠᱚ, ᱵᱤᱴᱤ ᱵᱟᱭ ᱛᱷᱤᱨᱚᱜ ᱠᱟᱱᱟ, ᱨᱟᱜ ᱫᱟᱭ᱾ ᱪᱚᱞᱚ ᱛᱚᱵᱮ ᱴᱷᱤᱠ ᱜᱮᱭᱟ᱾